ᱡᱚᱦᱟᱨ ᱜᱮ, ᱤᱧ ᱜᱮ ᱢᱚᱱᱳᱡᱽ ᱦᱟᱸᱥᱫᱟ ᱟᱨ ᱟᱯᱮ ᱠᱚ ᱛᱟᱞᱟᱨᱮᱧ ᱥᱮᱴᱮᱨᱮᱱ ᱛᱟᱵᱚᱱ ᱱᱚᱣᱟ ᱞᱮᱞᱟᱢᱩᱱᱤ ᱰᱩᱝᱨᱤ ᱮᱠᱫᱚᱢ ᱪᱚᱴ ᱨᱮ᱾ ᱟᱨ ᱟᱯᱮᱧ ᱩᱫᱩᱜ ᱯᱮᱭᱟ, ᱞᱟᱦᱟ ᱨᱮᱜᱮᱧ ᱞᱟᱹᱭᱟᱫ ᱯᱮᱭᱟ ᱡᱮ ᱢᱮᱱᱛᱮ ᱤᱧ ᱥᱮᱴᱮᱨ ᱠᱟᱱᱟ ᱱᱚᱣᱟ ᱞᱮᱞᱟᱢᱩᱱᱤ ᱰᱩᱝᱨᱤ᱾ ᱟᱨ ᱛᱤᱦᱤᱧ ᱦᱮᱡ ᱠᱟᱱᱟ ᱟᱨ ᱥᱮ ᱟᱞᱮ ᱞᱮ ᱦᱮᱡ ᱠᱟᱱᱟ, ᱟᱨ ᱟᱫᱷᱟ ᱦᱚᱲ ᱫᱚ ᱥᱩᱴᱤᱝ ᱨᱮ ᱵᱤᱡᱤ ᱢᱮᱱᱟᱜ ᱠᱚᱣᱟ ᱟᱨ ᱤᱧ ᱫᱚ ᱱᱚᱛᱮ ᱨᱮ ᱵᱤᱡᱤ ᱢᱤᱱᱟᱹᱧᱟ᱾ ᱠᱷᱟᱥ ᱠᱟᱨᱛᱮ ᱤᱧ ᱵᱟᱰᱟᱭ ᱧᱟᱢ ᱠᱮᱫᱟ ᱡᱮ ᱢᱮᱱᱛᱮ ᱞᱮᱞᱟᱢᱩᱱᱤ ᱰᱩᱝᱨᱤ ᱠᱚ ᱞᱟᱹᱭ ᱫᱤᱧᱟᱹ, ᱥᱩᱴᱤᱝ ᱰᱟᱭᱨᱮᱠᱴᱚᱨ ᱮ ᱞᱟᱹᱭ ᱫᱤᱧᱟᱹ ᱡᱮ ᱢᱮᱱᱛᱮ ᱱᱚᱣᱟᱴᱟᱜ ᱠᱟᱱᱟ᱾ ᱛᱚ ᱥᱩᱴᱤᱝ ᱰᱟᱭᱨᱮᱠᱴᱚᱨ ᱛᱟᱠᱚ ᱫᱚ ᱛᱷᱚᱲᱟ ᱵᱤᱡᱤ ᱨᱮ ᱢᱮᱱᱟᱜ ᱠᱚᱣᱟ᱾ ᱛᱚ ᱟᱹᱞᱤᱧ ᱵᱟᱨᱭᱟ ᱜᱟᱛᱮ ᱠᱚᱲᱟ, ᱤᱧ ᱟᱨ ᱢᱤᱫᱴᱮᱡ ᱯᱷᱨᱮᱱᱰ, ᱩᱱᱤᱭᱟᱜ ᱧᱩᱛᱩᱢ ᱪᱮᱫ ᱧᱩᱛᱩᱢ ᱦᱟᱸᱜ? ᱥᱟᱢᱤᱨ, ᱥᱟᱢᱤᱨ ᱫᱟ᱾ ᱩᱱᱤ ᱵᱤᱦᱟᱨ ᱨᱮᱱ ᱠᱟᱱᱟᱭ, ᱟᱹᱰᱤ ᱢᱚᱡᱽ ᱜᱟᱛᱮ ᱠᱚᱲᱟ ᱠᱟᱱᱟᱭ᱾ ᱟᱨ ᱦᱟᱞ ᱯᱷᱤᱞᱦᱟᱞ ᱵᱩᱡᱽ ᱠᱟᱢ ᱯᱷᱨᱮᱱᱰᱥᱤᱯ ᱞᱤᱧ ᱟᱹᱞᱤᱧ ᱫᱚᱞᱤᱧ ᱵᱮᱱᱟᱣ ᱠᱟᱱᱟ᱾ ᱟᱨ ᱟᱹᱰᱤ ᱢᱚᱡᱽ ᱩᱱᱤ ᱦᱚᱸ ᱜᱟᱛᱮ ᱠᱚᱲᱟᱧ ᱟᱹᱭᱠᱟᱹᱣ ᱠᱮᱫᱮᱭᱟ᱾ ᱟᱹᱞᱤᱧᱟᱜ ᱨᱚᱲ ᱨᱚᱯᱚᱲ ᱦᱚᱸ ᱟᱹᱰᱤ ᱢᱚᱡᱽ, ᱟᱹᱰᱤ ᱵᱮᱦᱟᱛ ᱱᱟᱯᱟᱭᱤᱧ ᱵᱩᱡᱷᱟᱹᱣ ᱠᱮᱫᱟ᱾ ᱟᱨ ᱩᱱᱤ ᱦᱚᱸ ᱟᱯᱮᱧ ᱩᱫᱩᱜ ᱯᱮᱭᱟ᱾ ᱩᱱᱤ ᱫᱚᱭ ᱠᱮᱢᱮᱨᱟᱭᱮᱫ ᱛᱟᱹᱞᱤᱧᱟ, ᱡᱟᱦᱟᱸᱭ ᱫᱚ ᱞᱟᱹᱭ ᱯᱮ ᱠᱟᱱ ᱥᱟᱢᱤᱨ ᱫᱟ᱾ ᱟᱨ ᱟᱯᱠᱟ ᱠᱩᱪ ᱴᱟᱭᱴᱮᱞ ᱵᱟᱛᱟ ᱫᱤᱭᱮ᱾ ᱢᱩᱨᱢᱩ, ᱥᱟᱢᱤᱨ ᱢᱩᱨᱢᱩ᱾ ᱪᱮᱫᱟᱜ ᱥᱮ ᱴᱟᱭᱴᱮᱞ ᱦᱚᱸ ᱡᱟᱹᱨᱩᱨᱤ ᱜᱮᱭᱟ, ᱪᱮᱫᱟᱜ ᱥᱮ ᱚᱱᱟ ᱫᱚ ᱩᱱᱤᱭᱟᱜ ᱢᱤᱫᱴᱮᱡ ᱯᱟᱦᱪᱟᱱ ᱠᱟᱱᱟ, ᱟᱨ ᱯᱟᱦᱪᱟᱱ ᱫᱚ ᱡᱟᱹᱨᱩᱨᱤ ᱜᱮᱭᱟ᱾ ᱟᱫᱚ ᱟᱯᱮᱧ ᱞᱟᱹᱭ ᱫᱟᱲᱮᱭᱟᱯᱮᱭᱟ, ᱱᱚᱣᱟ ᱞᱮᱞᱟᱢᱩᱱᱤ ᱰᱩᱝᱨᱤ ᱫᱚ ᱫᱩᱢᱠᱟ ᱨᱮ ᱟᱨ ᱯᱩᱨᱟᱹ ᱱᱚᱣᱟ ᱡᱷᱟᱲᱠᱷᱚᱸᱰ ᱨᱮ ᱢᱟᱱᱮ ᱯᱷᱮᱢᱟᱥ ᱜᱮᱭᱟ᱾ ᱱᱚᱣᱟ ᱞᱮᱞᱟᱢᱩᱱᱤ ᱰᱩᱝᱨᱤ ᱯᱷᱮᱢᱟᱥ ᱜᱮᱭᱟ᱾ ᱟᱨ ᱞᱮᱞᱟᱢᱩᱱᱤ ᱡᱚᱠᱷᱚᱱ ᱜᱟᱱᱟ ᱠᱚ ᱩᱰᱩᱠ ᱠᱮᱫᱟ, ᱚᱱᱟ ᱛᱟᱭᱚᱢ ᱱᱚᱣᱟ ᱰᱩᱝᱨᱤ ᱥᱮ ᱱᱚᱣᱟ ᱞᱮᱞᱟᱢᱩᱱᱤ ᱢᱟᱱᱮ ᱵᱩᱨᱩ ᱡᱟᱦᱟᱱᱟᱜ ᱜᱮᱢ ᱢᱮᱱ, ᱤᱱᱟᱹᱜ ᱯᱷᱮᱢᱟᱥ ᱮᱱᱟ, ᱤᱱᱟᱹᱜ ᱯᱷᱮᱢᱟᱥ ᱮᱱᱟ ᱡᱮ ᱢᱮᱱᱛᱮ ᱦᱟᱨ ᱦᱚᱲᱟᱜ ᱢᱚᱱᱮ ᱪᱟᱦᱟᱛᱚᱜ ᱠᱟᱱᱟ ᱡᱮ ᱢᱮᱱᱛᱮ ᱤᱧ ᱦᱚᱸ ᱢᱤᱫ ᱫᱷᱟᱣ ᱫᱩᱢᱠᱟ ᱨᱮ ᱪᱟᱞᱟᱣ ᱠᱟᱛᱮ ᱞᱮᱞᱟᱢᱩᱱᱤ ᱰᱩᱝᱨᱤ ᱧᱮᱞ ᱟᱹᱜᱩᱭᱟᱹᱧ᱾ ᱟᱨ ᱱᱚᱰᱮ ᱦᱮᱡ ᱠᱟᱛᱮ ᱱᱚᱣᱟ ᱫᱟᱨᱮ ᱠᱚᱦᱚᱸ ᱢᱮᱱᱟᱜᱼᱟ, ᱛᱚ ᱟᱹᱰᱤ ᱡᱤᱭᱟᱹᱲ, ᱟᱹᱰᱤ ᱢᱚᱡᱽ ᱨᱮᱭᱟᱲ ᱜᱮ ᱦᱚᱭ᱾ ᱟᱨ ᱪᱮᱫ ᱤᱧ ᱞᱟᱹᱭᱟ, ᱦᱮᱡ ᱠᱟᱛᱮ ᱦᱚᱸ ᱟᱹᱰᱤ ᱵᱮᱦᱟᱫ ᱟᱪᱪᱷᱟ ᱞᱟᱜᱽ ᱨᱟᱦᱟ ᱦᱟᱭ᱾ ᱟᱨᱤᱧ ᱞᱟᱹᱭ ᱫᱟᱲᱮᱭᱟᱜᱼᱟ, ᱡᱩᱫᱤ ᱱᱚᱣᱟ ᱡᱟᱭᱜᱟ ᱨᱮ ᱡᱟᱦᱟᱸᱭ ᱜᱮ ᱦᱤᱡᱩᱜ ᱟᱭ ᱵᱟᱝ, ᱤᱱᱟᱹᱜ ᱢᱚᱡᱽ ᱮ ᱟᱹᱭᱠᱟᱹᱣᱟᱭ, ᱤᱱᱟᱹᱜ ᱢᱚᱡᱽ ᱡᱮ ᱢᱮᱱᱛᱮ ᱯᱟᱥᱮᱡ ᱵᱟᱨ ᱵᱟᱨ ᱦᱤᱡᱩᱜ ᱥᱟᱱᱟᱭᱟ᱾ ᱢᱮᱱᱠᱷᱟᱱ ᱡᱟᱦᱟᱸᱭ ᱡᱩᱫᱤ ᱠᱚ ᱦᱮᱡ ᱦᱮᱣᱟᱣ ᱟᱠᱟᱱ ᱠᱷᱟᱡ ᱫᱚ ᱯᱷᱤᱨ ᱩᱱᱠᱩ ᱫᱚ ᱦᱤᱡᱩᱜ ᱵᱟᱝ ᱥᱟᱱᱟ ᱠᱚᱣᱟ᱾ ᱚᱱᱠᱟ ᱜᱮ ᱤᱧ ᱫᱚ ᱯᱩᱭᱞᱩ ᱵᱟᱨ ᱱᱚᱣᱟ ᱞᱮᱞᱦᱟᱢᱩᱱᱤ ᱰᱩᱝᱨᱤ ᱦᱤᱡᱩᱜ ᱠᱟᱱᱛᱮ ᱟᱹᱰᱤ ᱢᱚᱡᱽ ᱤᱧ ᱵᱩᱡᱷᱟᱹᱣ ᱮᱫᱟ᱾ ᱚᱱᱠᱟ ᱜᱮ ᱟᱨᱚ ᱡᱟᱦᱟᱸᱭ ᱠᱚ ᱱᱟᱣᱟ ᱱᱟᱣᱟ ᱠᱚ ᱦᱤᱡᱩᱜᱼᱟ, ᱩᱱᱠᱩ ᱫᱚ, ᱩᱱᱠᱩ ᱞᱟᱹᱜᱤᱫ ᱫᱚ ᱟᱹᱰᱤ ᱵᱮᱦᱟᱫ ᱱᱟᱣᱟ ᱜᱮᱠᱚ ᱟᱹᱭᱠᱟᱹᱣᱟ᱾ ᱟᱨ ᱡᱟᱦᱟᱸᱭ ᱠᱚ ᱧᱮᱞ ᱧᱮᱞ ᱛᱮᱠᱚ ᱦᱮᱣᱟᱣ ᱠᱟᱱᱟ, ᱩᱱᱠᱩ ᱞᱟᱹᱜᱤᱫ ᱫᱚ ᱢᱟᱱᱮ ᱪᱮᱫ ᱞᱮᱠᱟ ᱦᱚᱸ ᱵᱟᱠᱚ ᱟᱹᱭᱠᱟᱹᱣᱟ᱾ ᱥᱟᱭᱟᱫ ᱚᱱᱟ ᱫᱚ ᱞᱮᱞᱦᱟᱢᱩᱱᱤ ᱰᱩᱝᱨᱤ ᱠᱟᱱ ᱜᱮᱭᱟ, ᱮᱱᱛᱮ ᱨᱮᱦᱚᱸ ᱢᱟᱱᱮ ᱩᱱᱠᱩᱣᱟᱜ ᱫᱚ ᱤᱱᱟᱹᱜ ᱯᱷᱤᱞᱤᱝ ᱵᱟᱝ ᱵᱩᱡᱷᱟᱹᱜᱼᱟ ᱡᱮ ᱢᱮᱱᱛᱮ ᱡᱟᱫᱟ ᱯᱷᱮᱢᱟᱥ᱾ ᱢᱮᱱᱠᱷᱟᱱ ᱱᱟᱣᱟ ᱦᱚᱲ ᱞᱟᱹᱜᱤᱫ ᱫᱚ ᱟᱹᱰᱤ ᱜᱮ ᱯᱷᱮᱢᱟᱥ᱾ ᱟᱨᱤᱧ ᱩᱫᱩᱜ ᱫᱟᱲᱮᱭᱟᱯᱮᱭᱟ, ᱠᱮᱢᱮᱨᱟᱢᱮᱱᱮ ᱫᱮᱠᱷᱟᱣ ᱛᱟᱵᱚᱱᱟ ᱚᱱᱛᱮ, ᱡᱮ ᱢᱮᱱᱛᱮ ᱚᱱᱟ ᱪᱟᱨᱚ ᱛᱚᱨᱚᱯ ᱚᱱᱮ ᱚᱱᱠᱟᱛᱮ ᱫᱷᱤᱨᱤ ᱟᱨ ᱫᱷᱤᱨᱤ ᱱᱚᱣᱟ ᱰᱩᱝᱨᱤ ᱪᱮᱛᱟᱱ ᱨᱮ ᱢᱮᱱᱟᱜᱼᱟ᱾ ᱟᱨ ᱧᱮᱞ ᱛᱮᱦᱚᱸ ᱟᱹᱰᱤ ᱵᱮᱦᱟᱫ ᱛᱮ ᱱᱟᱯᱟᱭ ᱧᱮᱞᱚᱜ ᱠᱟᱱᱟ᱾ ᱱᱚᱰᱮ ᱦᱮᱡ ᱠᱟᱛᱮ ᱡᱩᱫᱤ ᱡᱟᱦᱟᱸᱭ ᱠᱚ ᱵᱟᱯᱮ ᱥᱩᱴᱤᱝ ᱵᱟᱲᱟ ᱟᱠᱟᱫᱼᱟ, ᱛᱚ ᱥᱩᱴᱤᱝ ᱛᱟᱵᱚᱱ ᱯᱮ᱾ ᱟᱨ ᱦᱟᱞ ᱯᱷᱤᱞᱦᱟᱞ ᱟᱞᱮᱭᱟᱜ ᱡᱟᱦᱟᱸ ᱵᱷᱤᱰᱤᱭᱳ ᱥᱩᱴᱤᱝ ᱪᱟᱞᱟᱜ ᱠᱟᱱᱟ, ᱚᱱᱟ ᱫᱚ ᱱᱚᱣᱟ ᱞᱮᱞᱦᱟᱢᱩᱱᱤ ᱰᱩᱝᱨᱤ ᱨᱮᱫᱚ ᱵᱟᱞᱮ ᱥᱩᱴᱤᱝ ᱮᱫᱟ᱾ ᱥᱟᱭᱟᱫ ᱱᱚᱣᱟ ᱫᱚ ᱢᱟᱱᱮ ᱟᱹᱰᱤ ᱜᱟᱱ ᱮᱞᱵᱟᱢ ᱨᱮᱠᱚ ᱥᱩᱴᱤᱝ ᱵᱟᱲᱟ ᱠᱮᱫᱟ, ᱥᱮ ᱟᱹᱰᱤ ᱜᱟᱱ ᱮᱞᱵᱟᱢ ᱨᱮ ᱵᱟᱰᱟᱭ ᱧᱟᱢ ᱠᱟᱱᱟ ᱡᱮ ᱢᱮᱱᱛᱮ ᱱᱚᱰᱮ ᱠᱚ ᱟᱭᱢᱟ ᱦᱚᱲ ᱠᱚ ᱥᱩᱴᱤᱝ ᱮᱫᱟ᱾ ᱚᱱᱟ ᱠᱷᱟᱹᱛᱤᱨ ᱟᱞᱮᱭᱟᱜ ᱵᱷᱤᱰᱤᱭᱳ ᱦᱚᱸ ᱱᱚᱰᱮ ᱫᱚ ᱵᱟᱝ ᱥᱩᱴᱤᱝᱚᱜ ᱠᱟᱱᱟ᱾ ᱮᱴᱟᱜ ᱛᱟᱜᱽᱲᱟ ᱛᱟᱜᱽᱲᱟ ᱱᱟᱯᱟᱭ ᱱᱟᱯᱟᱭ ᱞᱳᱠᱮᱥᱚᱱ ᱨᱮ ᱪᱟᱞᱟᱣ ᱠᱟᱛᱮ ᱟᱞᱮᱭᱟᱜ ᱵᱷᱤᱰᱤᱭᱳ ᱥᱩᱴᱤᱝ ᱦᱩᱭᱩᱜᱼᱟ᱾ ᱟᱨ ᱚᱱᱟ ᱦᱤᱥᱟᱹᱵ ᱱᱚᱣᱟ ᱫᱷᱟᱣ ᱫᱚ ᱥᱮ ᱟᱞᱮ ᱫᱚ ᱱᱚᱣᱟ ᱵᱷᱤᱰᱤᱭᱳ ᱨᱮᱫᱚ ᱞᱳᱠᱮᱥᱚᱱ ᱵᱟᱞᱮ ᱦᱟᱛᱟᱣ ᱮᱫᱟ᱾ ᱟᱫᱚ ᱤᱧ ᱢᱚᱱᱮ ᱠᱮᱫᱟ ᱵᱟᱝᱢᱟ ᱤᱧ ᱟᱹᱠᱷᱤᱨ ᱡᱩᱫᱤ ᱫᱩᱢᱠᱟᱧ ᱦᱮᱡ ᱠᱟᱱ ᱠᱷᱟᱡ ᱫᱚ ᱢᱤᱫ ᱫᱷᱟᱣ ᱤᱧ ᱩᱫᱩᱜ ᱟᱵᱚᱱᱟ ᱱᱚᱣᱟ ᱞᱮᱞᱦᱟᱢᱩᱱᱤ ᱰᱩᱝᱨᱤ᱾ ᱟᱨ ᱱᱟᱯᱟᱭ ᱵᱩᱡᱷᱟᱹᱜᱼᱟ᱾ ᱟᱨ ᱤᱧᱟᱹᱜ ᱡᱟᱦᱟᱸ ᱱᱚᱣᱟ ᱦᱮᱡ ᱠᱟᱛᱮ ᱡᱟᱦᱟᱸ ᱤᱱᱡᱚᱭᱤᱧ ᱵᱩᱡᱷᱟᱹᱣᱮᱫ ᱠᱟᱱ, ᱡᱟᱦᱟᱸ ᱱᱟᱯᱟᱭᱤᱧ ᱵᱩᱡᱷᱟᱹᱣᱮᱫ ᱠᱟᱱ, ᱚᱱᱟ ᱟᱯᱮᱧ ᱩᱫᱩᱜ ᱫᱟᱲᱮᱭᱟᱯᱮ ᱠᱟᱱᱟ ᱡᱮ ᱢᱮᱱᱛᱮ ᱤᱧᱤᱧ ᱦᱮᱡ ᱠᱟᱱᱟ ᱱᱚᱰᱮ᱾ ᱟᱨ ᱱᱤᱛᱚᱜ ᱫᱚ ᱟᱹᱰᱤ ᱜᱟᱱᱤᱧ ᱨᱚᱲ ᱠᱮᱫᱟ, ᱟᱨ ᱯᱟᱥᱮᱡ ᱡᱟᱦᱟᱸᱭ ᱫᱚ ᱟᱹᱰᱤ ᱵᱳᱨᱤᱝ ᱯᱮ ᱵᱩᱡᱷᱟᱹᱣ ᱛᱟᱵᱚᱱᱟ᱾ ᱟᱫᱚ ᱱᱤᱛᱚᱜ ᱫᱚ ᱤᱧ ᱥᱟᱢᱤᱨ ᱫᱟ ᱛᱩᱞᱩᱡ ᱦᱚᱧ ᱫᱮᱠᱷᱟᱣ ᱟᱵᱚᱱᱟ, ᱡᱟᱦᱟᱸᱭ ᱫᱚ ᱠᱮᱢᱮᱨᱟᱢᱮᱱ ᱱᱤᱛᱚᱜ ᱦᱟᱞ ᱯᱷᱤᱞᱦᱟᱞ ᱢᱮᱱᱟᱭᱟ᱾ ᱟᱨ ᱪᱮᱫᱟᱜ ᱥᱮ ᱤᱧ ᱢᱚᱛᱚ ᱦᱚᱸ ᱛᱷᱚᱲᱟ ᱵᱳᱨᱤᱝ ᱧᱚᱜ ᱵᱩᱡᱷᱟᱹᱜᱼᱟ᱾ ᱟᱪᱪᱷᱟ, ᱴᱷᱤᱠ ᱜᱮᱭᱟ᱾ अब चलिए, उसको क्या कीजिएगा, स्किप कीजिए उसको। तो आप देख सकते हैं, मैं और मेरा दोस्त, क्या नाम है? मनोज हंसदा, जो जो मनोज हांसदा, जो फ्रेंड, मतलब जो जामताड़ा से बिलोंग करते हैं, आज हम दोनों आए हैं यहाँ, जो बहुत ही फेमस लैला मुनीज़ जो शूट हुआ था, वही। और बढ़िया लग रहा है देख के, बहुत ही एक्सपेंसिव ᱵᱚᱞᱮ ᱢᱮᱱᱟᱜ ᱠᱟᱫᱟ ᱱᱤᱭᱟᱹ, ᱱᱚᱣᱟ ᱫᱷᱤᱨᱤ ᱪᱟᱴᱟᱱᱤ ᱱᱤᱭᱟᱹ ᱵᱚᱞᱮ ᱱᱤᱭᱟᱹ ᱮᱨᱤᱭᱟ ᱵᱚᱞᱮ ᱟᱹᱰᱤ ᱯᱟᱠᱟ, ᱧᱮᱞᱛᱮ ᱟᱹᱰᱤ ᱵᱟᱲᱤᱭᱟ ᱜᱮ ᱵᱩᱡᱷᱟᱹᱣ ᱮᱱᱟ᱾ ᱟᱨ ᱜᱟᱛᱮ ᱥᱟᱶ ᱛᱮᱦᱚᱸ ᱟᱹᱰᱤ ᱯᱟᱠᱟ ᱵᱚᱞᱮᱧ ᱠᱷᱮᱞᱤᱭᱟ᱾ ᱟᱨ ᱩᱱᱤ ᱵᱚᱞᱮ ᱥᱤᱝᱜᱟᱨ ᱠᱟᱱᱟᱭ, ᱟᱹᱰᱤ ᱪᱮᱦᱨᱟ ᱜᱮ ᱥᱮᱨᱮᱧᱟᱭ᱾ उसको सपोर्ट कीजिएगा जोर से, ᱟᱹᱰᱤ ᱥᱤᱵᱤᱞ ᱵᱚᱞᱮ, ᱡᱚᱛᱚ ᱦᱚᱲ ᱵᱚᱭᱦᱟ ᱠᱚ ᱟᱹᱰᱤ ᱜᱟᱱ ᱜᱮ ᱥᱤᱵᱤᱞ ᱮᱢᱚᱜ ᱯᱮ ᱵᱚᱞᱮ, ᱮᱠᱫᱚᱢ ᱠᱷᱩᱞᱟᱹ ᱠᱟᱛᱮ᱾ ᱱᱚᱜᱼᱚᱭ ᱯᱮ ᱧᱮᱞ ᱫᱟᱲᱮᱭᱟᱜᱼᱟ, ᱱᱤᱛᱚᱜ ᱫᱚ ᱱᱚᱣᱟ ᱵᱩᱨᱩ ᱪᱚᱴ ᱱᱟᱥᱮᱱᱟᱜ ᱞᱤᱧ ᱨᱟᱠᱟᱵᱚᱜ ᱠᱟᱱᱟ᱾ ᱟᱨ ᱚᱸᱰᱮ ᱪᱟᱞᱟᱣ ᱛᱷᱚᱲᱟ ᱠᱞᱳᱡᱽ ᱧᱚᱜ ᱠᱷᱚᱱ᱾ ᱮᱠᱫᱚᱢ ᱱᱚᱣᱟ ᱰᱩᱝᱨᱤ ᱪᱮᱛᱟᱱ ᱨᱮ ᱮᱠᱫᱚᱢ ᱫᱷᱤᱨᱤ ᱟᱨ ᱫᱷᱤᱨᱤ ᱧᱮᱞᱚᱜ ᱠᱟᱱᱟ᱾ ᱟᱹᱰᱤ ᱪᱮᱦᱨᱟ᱾ ᱟᱹᱰᱤ ᱪᱮᱦᱨᱟ ᱧᱮᱞᱚᱜ ᱠᱟᱱᱟ, ᱯᱮ ᱧᱮᱞ ᱫᱟᱲᱮᱭᱟᱜᱼᱟ᱾ ᱴᱷᱤᱠ ᱜᱮᱭᱟ᱾ ᱱᱩᱭ ᱤᱧ ᱨᱮᱱ ᱱᱤᱭᱩ ᱯᱷᱨᱮᱱᱰ ᱟᱨ ᱟᱹᱰᱤ ᱱᱟᱯᱟᱭ ᱯᱷᱨᱮᱱᱰᱥᱤᱯ ᱢᱮᱱᱟᱜ ᱛᱟᱹᱞᱤᱧᱟ, ᱡᱟᱦᱟᱸᱭ ᱫᱚ ᱵᱤᱦᱟᱨ ᱠᱷᱚᱱ ᱮ ᱵᱤᱞᱚᱝ ᱫᱟ᱾ ᱮᱱᱟᱱ ᱨᱤᱧ ᱞᱟᱹᱭᱟᱫ ᱯᱮᱭᱟ, ᱵᱤᱦᱟᱨ ᱠᱷᱚᱱ ᱮ ᱵᱤᱞᱚᱝ ᱫᱟ ᱟᱨ ᱱᱤᱛᱚᱜ ᱫᱚ ᱱᱚᱣᱟ ᱫᱩᱢᱠᱟ ᱨᱮ ᱥᱤᱯᱷᱴ ᱠᱟᱱᱟᱭ᱾ ᱟᱨ ᱱᱩᱭᱟᱜ ᱱᱚᱰᱮ ᱫᱩᱢᱠᱟ ᱨᱮ ᱟᱭᱟᱜ ᱠᱟᱨᱭᱚ ᱡᱟᱦᱟᱱᱟᱜ ᱜᱮ ᱪᱟᱞᱟᱜ ᱠᱟᱱ ᱛᱟᱭᱟ, ᱚᱱᱟ कार्य से कोई लेन देन नहीं है, बट ये अब दुमका में शिफ्ट हुआ है। ᱟᱨ ᱱᱩᱭ ᱜᱮ ᱥᱟᱢᱤᱨ ᱢᱩᱨᱢᱩ᱾ ᱟᱨ ᱦᱤᱱᱫᱤ ᱛᱮᱫᱚ ᱵᱟᱹᱞᱤᱧ ᱨᱚᱲᱟ, ᱪᱮᱫᱟᱜ ᱟᱨ ᱵᱟᱠᱷᱟᱡ ᱟᱹᱰᱤ ᱜᱟᱱ ᱦᱚᱲ ᱨᱟᱸᱜᱟᱜ ᱯᱮ᱾ ᱦᱮᱸ, ᱦᱮᱸ ᱥᱮ ᱵᱟᱝ? ᱦᱮᱸ, ᱥᱟᱹᱨᱤ ᱜᱮ᱾ ᱟᱹᱰᱤ ᱜᱟᱱ ᱦᱚᱲ ᱠᱚ ᱨᱟᱸᱜᱟᱜ ᱜᱮᱭᱟ ᱥᱮ? ᱦᱮᱸ, ᱨᱟᱸᱜᱟᱣ᱾ ᱟᱫᱚ ᱢᱟᱱᱮ ᱥᱟᱱᱛᱟᱞᱤ ᱵᱷᱤᱰᱤᱭᱳ ᱠᱟᱱ ᱠᱷᱟᱡ ᱥᱟᱱᱛᱟᱞᱤ ᱟᱯᱮ ᱞᱟᱹᱜᱤᱫ ᱫᱚ ᱟᱹᱰᱤ ᱵᱮᱦᱟᱫ ᱜᱮᱭᱟ᱾ ᱟᱨ ᱥᱟᱨᱮ ᱥᱟᱱᱛᱟᱞ ᱠᱟᱱᱟ ᱵᱚᱱ ᱛᱚ, ᱥᱟᱱᱛᱟᱞ ᱛᱮᱜᱮ ᱥᱟᱱᱛᱟᱞ ᱛᱮᱜᱮ ᱨᱚᱲ ᱦᱩᱭᱩᱜᱼᱟ᱾ ᱵᱮᱥ ᱵᱚᱞᱮ ᱥᱤᱵᱤᱞ᱾ ᱦᱮᱸ, ᱥᱤᱵᱤᱞ᱾ ᱟᱨ ᱱᱚᱣᱟ ᱫᱚ ᱞᱮᱞᱟᱢᱩᱱᱤ ᱰᱩᱝᱨᱤ ᱠᱟᱱᱟ᱾ ᱟᱫᱚ ᱴᱷᱤᱠ ᱜᱮᱭᱟ, ᱱᱤᱛᱚᱜ ᱫᱚ ᱤᱱᱟᱹᱜ ᱜᱮᱞᱤᱧ ᱥᱩᱴᱤᱝᱟ᱾ ᱟᱨ ᱟᱹᱞᱤᱧ ᱠᱚ ᱦᱚᱦᱚ ᱟᱹᱞᱤᱧ ᱠᱟᱱᱟ, ᱱᱤᱛᱚᱜ ᱫᱚ ᱥᱩᱴᱤᱝ ᱦᱩᱭᱩᱜ ᱠᱟᱱᱟ ᱦᱟᱸᱰᱮ᱾ ᱟᱫᱚ ᱚᱸᱰᱮ ᱟᱹᱞᱤᱧ ᱠᱚ ᱦᱚᱦᱚ ᱟᱠᱟᱫ ᱞᱤᱧᱟᱹ, ᱪᱮᱫᱟᱜ ᱥᱮ ᱟᱹᱞᱤᱧ ᱵᱮᱜᱚᱨ ᱟᱨᱚ ᱵᱟᱠᱷᱟᱱ ᱢᱤᱫ ᱵᱟᱨᱭᱟ ᱠᱟᱹᱢᱤ ᱪᱷᱩᱴᱟᱹᱜᱼᱟ, ᱚᱱᱟᱛᱮ ᱱᱤᱛᱚᱜ ᱞᱤᱧ ᱪᱟᱞᱟᱜ ᱠᱟᱱᱟ᱾ ᱢᱟ ᱟᱪᱪᱷᱟ, ᱛᱮᱦᱮᱧ ᱫᱚ ᱱᱚᱸᱰᱮ ᱜᱮ᱾ ᱵᱟᱭ ᱵᱟᱭ᱾ ᱵᱟᱭ ᱵᱟᱭ᱾ ᱵᱟᱭ ᱵᱟᱭ, ᱴᱟᱴᱟ᱾ ᱞᱟᱭᱤᱠ, ᱠᱚᱢᱮᱱᱴ, ᱥᱮᱭᱟᱨ ᱥᱮᱭᱟᱨ ᱠᱟᱨᱱᱟ ᱱᱟᱦᱤ ᱵᱷᱩᱞᱤᱭᱮᱜᱟ, ᱟᱞᱚ ᱯᱮ ᱦᱤᱲᱤᱧᱟ᱾ ᱟᱞᱚ ᱯᱮ ᱦᱤᱲᱤᱧᱟ ᱵᱚᱞᱮ᱾ ᱴᱷᱤᱠ ᱜᱮᱭᱟ, ᱵᱟᱭ ᱵᱟᱭ᱾ ᱥᱤᱵᱤᱞ ᱛᱟᱦᱮᱱᱟ᱾